ᱟᱸᱴ ᱜᱮ ᱩᱱᱠᱩᱣᱟᱜ ᱵᱨᱮᱱ ᱠᱚ ᱢᱮᱱᱤᱯᱩᱞᱮᱴ ᱟᱠᱟᱫ ᱛᱟᱠᱚᱣᱟ, ᱩᱱᱠᱩᱣᱟᱜ ᱵᱨᱮᱱ ᱱᱩᱱᱟᱹᱜ ᱟᱸᱴ ᱜᱮᱠᱚ ᱣᱟᱥ ᱟᱠᱟᱫ ᱛᱟᱠᱚᱣᱟ ᱡᱮ ᱩᱱᱠᱩ ᱡᱟᱦᱟᱱᱟᱜ ᱜᱮᱠᱚ ᱨᱚᱲ ᱜᱤᱰᱤ᱾ ᱫᱩᱞᱟᱹᱲ ᱢᱤᱫ ᱫᱤᱱ, ᱵᱟᱵᱟ ᱫᱩᱞᱟᱹᱲ ᱵᱟᱨ ᱫᱤᱱ, ᱡᱤᱥᱩ ᱢᱟᱹᱥᱤ ᱫᱩᱞᱟᱹᱲ ᱫᱚ ᱡᱚᱱᱚᱢ ᱡᱚᱱᱚᱢ᱾ ᱢᱤᱫᱴᱮᱡ ᱠᱟᱛᱷᱟᱧ ᱞᱟᱹᱭᱟᱹᱧ ᱯᱮ ᱡᱮ ᱟᱯᱮ ᱠᱳᱱᱳ ᱫᱤᱱ ᱡᱤᱥᱩ ᱟᱯᱮ ᱢᱮᱫ ᱛᱮᱯᱮ ᱧᱮᱞ ᱠᱟᱫᱮᱭᱟ ᱥᱮ ᱡᱤᱥᱩ ᱟᱢ ᱜᱚᱜᱚ ᱠᱟᱹᱴᱤᱡ ᱠᱷᱚᱱ ᱦᱟᱨᱟ ᱠᱮᱫ ᱢᱮᱭᱟ, ᱟᱢᱟᱜ ᱤᱡ ᱵᱟᱵᱟ ᱯᱮ ᱦᱤᱨᱠᱷᱟᱹ ᱠᱚ ᱠᱟᱱᱟ? ᱟᱯᱮ ᱡᱤᱥᱩᱣᱟᱜ ᱠᱟᱛᱷᱟ ᱜᱮᱛᱚ ᱵᱟᱯᱮ ᱢᱟᱱᱟᱣ ᱞᱮᱫᱟ ᱟᱯᱮ ᱡᱮ᱾ ᱥᱟᱱᱟᱢ ᱠᱚ ᱡᱚᱦᱟᱨ᱾ ᱥᱟᱹᱨᱟᱹᱭᱠᱮᱞᱟ ᱟᱯᱳᱞᱚᱡᱮᱴᱤᱠᱥ ᱪᱮᱱᱮᱞ ᱨᱮ ᱟᱯᱮ ᱥᱟᱱᱟᱢ ᱠᱚᱣᱟᱜ ᱥᱟᱹᱜᱩᱱ ᱟᱛᱟᱝ ᱫᱟᱨᱟᱢ ᱢᱮᱱᱟᱜᱼᱟ᱾ ᱥᱳᱥᱟᱞ ᱢᱤᱰᱤᱭᱟ ᱨᱮ ᱥᱟᱱᱟᱢ ᱠᱚᱜᱮ ᱯᱟᱥᱮᱡ ᱢᱤᱫᱴᱮᱱ ᱠᱚᱱᱴᱨᱳᱵᱷᱟᱨᱥᱤ ᱵᱚᱱ ᱧᱮᱞ ᱟᱠᱟᱫᱟ, ᱚᱠᱟ ᱫᱚ ᱢᱤᱫᱴᱮᱱ ᱥᱮᱨᱮᱧ ᱵᱟᱵᱚᱫ ᱛᱮ ᱚᱱᱟ ᱠᱚᱱᱴᱨᱳᱵᱷᱟᱨᱥᱤ ᱨᱟᱠᱟᱵ ᱟᱠᱟᱱᱟ᱾ ᱟᱨ ᱚᱱᱟ ᱠᱚᱱᱴᱨᱳᱵᱷᱟᱨᱥᱤ ᱨᱟᱠᱟᱵ ᱨᱮᱭᱟᱜ ᱧᱩᱛᱩᱢ ᱫᱚ ᱠᱟᱱᱟ ᱞᱩᱲᱩ ᱜᱟᱭ᱾ ᱱᱩᱭ ᱞᱩᱲᱩ ᱜᱟᱭ ᱢᱤᱫᱴᱮᱡ ᱵᱷᱤᱰᱤᱭᱳᱭ ᱵᱮᱱᱟᱣ ᱠᱟᱫᱟ᱾ ᱚᱱᱟ ᱥᱮᱨᱮᱧ ᱟᱸᱡᱚᱢ ᱠᱟᱛᱮ ᱪᱮᱫ ᱛᱟᱠᱞᱤᱯ, ᱪᱮᱫ ᱫᱩᱠ ᱩᱱᱤ ᱟᱹᱭᱠᱟᱹᱣ ᱠᱮᱫ ᱛᱮ ᱩᱱᱤ ᱵᱷᱤᱰᱤᱭᱳᱭ ᱵᱮᱱᱟᱣ ᱠᱮᱫᱟ᱾ ᱟᱨ ᱠᱨᱤᱥᱪᱟᱱ ᱦᱚᱲ ᱠᱚ ᱪᱮᱫ ᱪᱮᱫ ᱠᱚ ᱢᱮᱛᱟ ᱠᱚ ᱠᱟᱱᱟ, ᱠᱨᱤᱥᱪᱟᱱ ᱫᱷᱚᱨᱚᱢ ᱵᱟᱨᱮᱛᱮ ᱪᱮᱫ ᱪᱮᱫ ᱠᱚ ᱨᱚᱲ ᱠᱟᱫᱟ, ᱯᱟᱦᱞᱮ ᱚᱱᱟ ᱵᱷᱤᱰᱤᱭᱳ ᱵᱚᱱ ᱧᱮᱞᱟ᱾ ᱤᱥᱠᱮ ᱵᱟᱫ ᱩᱱᱤ ᱨᱤᱯᱞᱟᱭ ᱵᱚᱱ ᱮᱢᱟᱭᱟ᱾ ᱛᱚ ᱯᱟᱦᱞᱮ ᱚᱱᱟ ᱵᱷᱤᱰᱤᱭᱳ ᱵᱚᱱ ᱧᱮᱞ ᱞᱮᱜᱮ, ᱤᱥᱠᱮ ᱵᱟᱫ ᱩᱱᱤ ᱨᱤᱯᱞᱟᱭ ᱵᱚᱱ ᱮᱢᱟᱭᱟ᱾ ᱟᱫᱚ ᱠᱷᱨᱤᱥᱴᱟᱱ ᱫᱷᱚᱨᱚᱢ ᱨᱮᱱ ᱠᱤᱪᱷᱩ ᱜᱟᱱ ᱚᱱᱫᱷ ᱵᱷᱚᱠᱛ ᱦᱮᱱᱟᱜ ᱠᱚᱣᱟ, ᱩᱱᱠᱩ ᱚᱱᱫᱷ ᱵᱷᱚᱠᱛ ᱵᱚᱞᱮ ᱱᱩᱱᱟᱹᱜ ᱟᱸᱴ ᱜᱮ ᱩᱱᱠᱩᱣᱟᱜ ᱵᱨᱮᱱ ᱠᱚ ᱢᱮᱱᱤᱯᱩᱞᱮᱴ ᱟᱠᱟᱫ ᱛᱟᱠᱚᱣᱟ, ᱩᱱᱠᱩᱣᱟᱜ ᱵᱨᱮᱱ ᱱᱩᱱᱟᱹᱜ ᱟᱸᱴ ᱜᱮᱠᱚ ᱣᱟᱥ ᱟᱠᱟᱫ ᱛᱟᱠᱚᱣᱟ ᱡᱮ ᱩᱱᱠᱩ ᱡᱟᱦᱟᱱᱟᱜ ᱜᱮᱠᱚ ᱨᱚᱲ ᱜᱤᱰᱤ ᱠᱟᱜ ᱠᱟᱱᱟ᱾ ᱛᱚ ᱡᱟᱦᱟᱸᱭ ᱠᱚ ᱠᱷᱨᱤᱥᱴᱟᱱ ᱫᱷᱚᱨᱚᱢ ᱨᱮᱱ ᱦᱚᱲ ᱠᱟᱱᱟ ᱯᱮ, ᱛᱚ ᱟᱯᱮ ᱵᱤᱱᱟᱹ ᱨᱟᱸᱜᱟᱣ ᱠᱟᱛᱮ, ᱢᱟᱱᱮ ᱞᱚᱡᱤᱠ ᱵᱩᱡᱷᱟᱹᱣ ᱠᱟᱛᱮ ᱟᱯᱮ ᱱᱚᱣᱟ ᱵᱤᱪᱟᱹᱨ ᱛᱟᱵᱚᱱ ᱯᱮ, ᱛᱟᱦᱞᱮ ᱟᱯᱮ ᱦᱚᱸᱯᱮ ᱵᱩᱡᱷᱟᱹᱣᱟ ᱡᱮ ᱵᱚᱞᱮ ᱪᱮᱫ ᱪᱮᱠᱟᱣ ᱠᱟᱱᱟ ᱢᱮᱱ ᱢᱩᱫᱽᱫᱟ ᱫᱚ᱾ ᱜᱚᱜᱚ ᱫᱩᱞᱟᱹᱲ ᱢᱟᱜᱳ ᱢᱤᱫ ᱫᱤᱱ, ᱵᱟᱵᱟ ᱫᱩᱞᱟᱹᱲ ᱢᱟᱜᱳ ᱵᱟᱨ ᱫᱤᱱ, ᱡᱤᱥᱩ ᱢᱟᱹᱥᱤ ᱫᱩᱞᱟᱹᱲ ᱢᱟᱜᱳ ᱛᱤᱨᱮ ᱡᱩᱜᱮ᱾ ᱮᱵᱟᱨ ᱱᱚᱜᱼᱚᱭ ᱡᱟᱦᱟᱸᱴᱟᱜ ᱥᱮᱨᱮᱧ ᱯᱮ ᱟᱸᱡᱚᱢ ᱠᱮᱫᱟ ᱡᱮ ᱜᱚᱜᱚ ᱫᱩᱞᱟᱹᱲ ᱢᱤᱫ ᱫᱤᱱ, ᱵᱟᱵᱟ ᱫᱩᱞᱟᱹᱲ ᱵᱟᱨ ᱫᱤᱱ, ᱡᱤᱥᱩ ᱢᱟᱹᱥᱤ ᱫᱩᱞᱟᱹᱲ ᱫᱚ ᱡᱚᱱᱚᱢ ᱡᱚᱱᱚᱢ᱾ ᱛᱚ ᱱᱚᱜᱼᱚ ᱱᱤᱭᱟᱹ ᱠᱟᱛᱷᱟ ᱱᱤᱭᱮ ᱤᱧ ᱦᱟᱸᱜ ᱤᱧ ᱨᱚᱲᱟ᱾ ᱮᱵᱟᱨ ᱠᱷᱨᱤᱥᱴᱟᱱ ᱫᱷᱚᱨᱚᱢ ᱨᱮᱱ ᱠᱤᱪᱷᱩ ᱜᱟᱱ ᱦᱚᱲ ᱦᱮᱱᱟᱜ ᱠᱚᱣᱟ ᱡᱟᱦᱟᱸᱭ ᱫᱚ ᱦᱤᱨᱠᱷᱟᱹᱣᱧᱟ ᱠᱚ, ᱤᱧ ᱠᱚ ᱨᱟᱸᱜᱟᱣᱧᱟ, ᱵᱟᱴ ᱟᱯᱮ ᱞᱚᱡᱤᱠ ᱵᱩᱡᱷᱟᱹᱣ ᱯᱮ, ᱛᱟᱨᱯᱚᱨ ᱟᱯᱮ ᱠᱚᱢᱮᱱᱴ ᱯᱮ, ᱛᱟᱨᱯᱚᱨ ᱟᱯᱮ ᱵᱤᱪᱟᱹᱨ ᱯᱮ ᱡᱮ ᱦᱚᱸᱜᱼᱚᱭ ᱡᱮ ᱠᱚ ᱢᱮᱱ ᱠᱮᱫᱟ ᱡᱮ ᱜᱚᱜᱚ ᱫᱩᱞᱟᱹᱲ ᱢᱤᱫ ᱫᱤᱱ, ᱵᱟᱵᱟ ᱫᱩᱞᱟᱹᱲ ᱵᱟᱨ ᱫᱤᱱ, ᱡᱤᱥᱩ ᱢᱟᱹᱥᱤ ᱫᱩᱞᱟᱹᱲ ᱫᱚ ᱡᱚᱱᱚᱢ ᱡᱚᱱᱚᱢ᱾ ᱢᱤᱫᱴᱮᱡ ᱠᱟᱛᱷᱟᱧ ᱞᱟᱹᱭᱟᱹᱧ ᱯᱮ ᱡᱮ ᱟᱯᱮ ᱠᱳᱱᱳ ᱫᱤᱱ ᱡᱤᱥᱩ ᱟᱯᱮ ᱢᱮᱫ ᱛᱮᱯᱮ ᱧᱮᱞ ᱠᱟᱫᱮᱭᱟ ᱥᱮ ᱡᱤᱥᱩ ᱟᱯᱮ ᱡᱟᱦᱟᱱᱟᱜ ᱮᱢ ᱟᱠᱟᱫ ᱯᱮᱭᱟ? ᱨᱤᱭᱮᱞ ᱨᱮ ᱟᱯᱮ ᱦᱮᱡ ᱠᱟᱛᱮ ᱵᱚᱞᱮ ᱡᱟᱦᱟᱱᱟᱜ ᱮᱢ ᱟᱠᱟᱫ ᱯᱮᱭᱟ? ᱛᱚ ᱚᱱᱠᱟᱱᱟᱜ ᱡᱟᱦᱟᱱᱟᱜ ᱦᱩᱭ ᱠᱟᱱᱟ ᱠᱤ? ᱟᱢ ᱜᱚᱜᱚ ᱠᱟᱹᱴᱤᱡ ᱠᱷᱚᱱ ᱦᱟᱨᱟ ᱠᱮᱫ ᱢᱮᱭᱟ, ᱟᱢᱟᱜ ᱤᱡ ᱠᱤᱪᱨᱤᱡ ᱡᱚᱛᱚᱭ ᱥᱟᱯᱷᱟ ᱠᱮᱫ ᱛᱟᱢᱟ, ᱟᱢ ᱡᱚᱢ ᱧᱩ ᱠᱟᱛᱮ ᱟᱢᱮ ᱦᱟᱨᱟ ᱠᱮᱫ ᱢᱮᱭᱟ, ᱟᱢ ᱵᱟᱵᱟ ᱨᱳᱡᱽᱜᱟᱨ ᱠᱟᱛᱮ ᱟᱹᱜᱩ ᱠᱮᱫᱟ, ᱨᱟᱱ ᱨᱮᱦᱮᱫ, ᱵᱳᱭ ᱠᱷᱟᱛᱟ, ᱥᱤᱞᱮᱴ ᱯᱮᱱᱥᱤᱞ ᱟᱢᱮ ᱯᱟᱲᱦᱟᱣ ᱦᱚᱪᱚ ᱠᱮᱫ ᱢᱮᱭᱟ, ᱟᱝᱨᱚᱵ ᱯᱮᱱ ᱡᱚᱛᱚᱭ ᱠᱤᱨᱤᱧᱟᱫ ᱢᱮᱭᱟ, ᱟᱨ ᱛᱤᱦᱤᱧ ᱟᱢᱮᱢ ᱢᱮᱱᱫᱟ ᱡᱮ ᱜᱚᱜᱚ ᱫᱩᱞᱟᱹᱲ ᱢᱤᱫ ᱫᱤᱱ, ᱵᱟᱵᱟ ᱫᱩᱞᱟᱹᱲ ᱵᱟᱨ ᱫᱤᱱ, ᱡᱤᱥᱩ ᱢᱟᱹᱥᱤ ᱫᱚ ᱤᱧ ᱫᱚ ᱥᱟᱨᱟ ᱡᱤᱵᱚᱱᱮ ᱜᱚᱡᱚᱜ ᱦᱟᱹᱵᱤᱡ ᱮ ᱫᱩᱞᱟᱹᱲ ᱠᱤᱫᱤᱧᱟ᱾ ᱪᱤᱠᱟᱛᱮᱭ ᱫᱩᱞᱟᱹᱲ ᱠᱮᱫ ᱢᱮᱭᱟ? ᱱᱚᱝᱠᱟᱱᱟᱜ ᱤᱞᱚᱡᱤᱠᱮᱞ ᱠᱟᱛᱷᱟ ᱚᱠᱟ ᱠᱷᱚᱡ ᱦᱤᱡᱩᱜ ᱠᱟᱱᱟ? ᱜᱚᱜᱚ ᱫᱩᱞᱟᱹᱲ ᱢᱟᱜᱳ ᱢᱤᱫ ᱫᱤᱱ, ᱵᱟᱵᱟ ᱫᱩᱞᱟᱹᱲ ᱢᱟᱜᱳ ᱵᱟᱨ ᱫᱤᱱ, ᱡᱤᱥᱩ ᱢᱟᱹᱥᱤ ᱫᱩᱞᱟᱹᱲ ᱢᱟᱜᱳ ᱛᱤᱨᱮ ᱡᱩᱜᱮ᱾ ᱠᱚᱱᱴᱨᱳᱵᱷᱟᱨᱥᱤ ᱨᱮᱭᱟᱜ ᱟᱥᱚᱞ ᱢᱩᱫᱽᱫᱟ ᱫᱚ ᱱᱤᱭᱟᱹ ᱥᱮᱨᱮᱧ ᱠᱟᱱ ᱜᱮᱭᱟ᱾ ᱟᱨ ᱱᱤᱭᱟᱹ ᱥᱮᱨᱮᱧ ᱟᱸᱡᱚᱢ ᱠᱟᱛᱮ ᱜᱮ ᱱᱩᱭ ᱞᱩᱲᱩ ᱜᱟᱹᱭ ᱟᱨ ᱞᱩᱲᱩ ᱜᱟᱹᱭ ᱧᱮᱞ ᱛᱮᱜᱮ ᱟᱨ ᱵᱟᱨ ᱯᱮ ᱦᱚᱲ ᱟᱹᱰᱤ ᱫᱩᱠ ᱠᱚ ᱟᱹᱭᱠᱟᱹᱣ ᱠᱟᱫᱟ᱾ ᱟᱫᱚ ᱩᱱᱠᱩ ᱫᱩᱠ ᱪᱮᱫᱟᱜ ᱠᱚ ᱟᱹᱭᱠᱟᱹᱣ ᱠᱟᱫᱟ, ᱞᱟᱦᱟ ᱥᱮᱱ ᱦᱟᱸᱜ ᱵᱚᱱ ᱵᱟᱲᱟᱭᱟ᱾ ᱥᱟᱱᱟᱢ ᱠᱷᱚᱱ ᱢᱟᱲᱟᱝ ᱨᱮᱢᱟ ᱡᱮ ᱱᱤᱭᱟᱹ ᱥᱮᱨᱮᱧ ᱠᱟᱱᱟ, ᱱᱤᱭᱟᱹ ᱢᱤᱫᱴᱮᱱ ᱠᱨᱤᱥᱪᱟᱱ ᱥᱮᱨᱮᱧ ᱠᱟᱱᱟ᱾ ᱟᱨ ᱥᱮᱨᱮᱧ ᱵᱟᱞᱟ ᱦᱚᱸ ᱠᱨᱤᱥᱪᱟᱱ ᱫᱷᱚᱨᱚᱢ ᱨᱮᱱ ᱦᱚᱲ ᱠᱟᱱ ᱜᱮᱭᱟ ᱠᱚ᱾ ᱟᱨ ᱠᱨᱤᱥᱪᱟᱱ ᱫᱷᱚᱨᱚᱢ ᱞᱮᱠᱟ ᱛᱮᱜᱮ ᱡᱤᱥᱩ ᱢᱟᱹᱥᱤ ᱠᱚ ᱥᱮᱨᱮᱧᱟᱭ ᱠᱟᱱᱟ, ᱩᱱᱤ ᱠᱚ ᱢᱚᱦᱤᱢᱟᱣᱟᱭ ᱠᱟᱱᱟ, ᱩᱱᱤ ᱠᱚ ᱥᱟᱨᱦᱟᱣ ᱫᱮ ᱠᱟᱱᱟ᱾ ᱵᱟᱝ ᱫᱚ ᱱᱤᱭᱟᱹ ᱥᱮᱨᱮᱧ ᱛᱮ ᱮᱴᱟᱜ ᱫᱷᱚᱨᱚᱢ ᱨᱮ ᱠᱚ ᱮᱴᱮᱠ ᱮᱫ ᱠᱟᱱ, ᱵᱟᱝ ᱫᱚ ᱡᱟᱦᱟᱸᱭ ᱮᱴᱟᱜ ᱫᱷᱚᱨᱚᱢ ᱨᱮᱱ ᱫᱮᱵᱤ ᱫᱮᱣᱛᱟ, ᱵᱚᱸᱜᱟ ᱵᱩᱨᱩ ᱵᱩᱜᱤ ᱵᱟᱹᱲᱤᱡ ᱢᱮᱱ ᱠᱟᱛᱮ ᱠᱚ ᱚᱯᱢᱟᱱᱮᱫ ᱠᱚ, ᱵᱚᱞᱠᱤ ᱠᱨᱤᱥᱪᱟᱱ ᱫᱷᱚᱨᱚᱢ ᱞᱮᱠᱟ ᱛᱮᱜᱮ ᱱᱤᱭᱟᱹ ᱠᱚ ᱥᱮᱨᱮᱧ ᱟᱠᱟᱫᱟ᱾ ᱢᱮᱱᱠᱷᱟᱱ ᱞᱩᱲᱩ ᱜᱟᱹᱭ ᱟᱨ ᱱᱩᱭ ᱥᱟᱶ ᱥᱟᱶᱛᱮ ᱟᱨ ᱵᱟᱨ ᱯᱮ ᱦᱚᱲ ᱢᱮᱱᱟᱜ ᱠᱚ, ᱱᱩᱠᱩ ᱫᱩᱠ ᱟᱨ ᱛᱟᱠᱞᱤᱯ ᱪᱮᱫᱟᱜ ᱠᱚ ᱟᱹᱭᱠᱟᱹᱣ ᱠᱟᱫᱟ? ᱪᱮᱫᱟᱜ ᱟᱯᱚᱛᱛᱤ ᱠᱚ ᱡᱟᱛᱟᱣ ᱮᱫᱟ? ᱪᱮᱫᱟᱜ ᱥᱮ ᱱᱩᱠᱩ ᱫᱚ ᱤᱥᱟᱹᱭ ᱫᱷᱚᱨᱚᱢ ᱵᱤᱨᱳᱫᱷᱤ ᱠᱟᱱᱟ ᱠᱚ᱾ ᱜᱚ ᱵᱟᱵᱟᱣᱟᱜ ᱚᱯᱢᱟᱱ ᱢᱟ ᱢᱤᱫᱴᱮᱡ ᱱᱟᱴᱚᱠ ᱠᱟᱱ᱾ ᱟᱥᱚᱞ ᱢᱩᱫᱽᱫᱟ ᱫᱚ ᱱᱩᱠᱩᱣᱟᱜ ᱠᱟᱱᱟ ᱠᱨᱤᱥᱪᱟᱱ᱾ ᱴᱟᱨᱜᱮᱴ ᱫᱚ ᱠᱟᱱᱟ ᱠᱚ ᱠᱨᱤᱥᱪᱟᱱ᱾ ᱟᱜᱟᱨ ᱱᱩᱠᱩ ᱵᱟᱠᱚ ᱱᱟᱴᱚᱠᱮᱫ ᱠᱟᱱ ᱠᱷᱟᱡ, ᱛᱚᱵᱮ ᱛᱤᱨᱮ ᱢᱤᱫᱴᱮᱱ ᱜᱚᱜᱚ ᱦᱚᱲ ᱦᱟᱹᱴᱭᱟᱹ ᱵᱟᱹᱴᱭᱟᱹ, ᱢᱮᱞᱟ ᱴᱷᱮᱞᱟ ᱥᱮ ᱨᱳᱰ ᱟᱲᱮ ᱨᱮ ᱫᱩᱲᱩᱵ ᱠᱟᱛᱮ ᱦᱟᱺᱰᱤ ᱟᱹᱠᱷᱨᱤᱧᱮᱫ ᱠᱟᱱᱟ, ᱪᱮᱫ ᱩᱱ ᱡᱚᱠᱷᱟᱡ ᱱᱩᱠᱩ ᱟᱯᱢᱟᱱ ᱵᱟᱠᱚ ᱟᱹᱭᱠᱟᱹᱣ ᱮᱫᱟ? ᱢᱤᱫᱴᱮᱡ ᱵᱟᱵᱟ ᱡᱚᱱᱟ ᱦᱟᱺᱰᱤ ᱧᱩ ᱟᱹᱜᱩ ᱠᱟᱛᱮ ᱟᱠᱚ ᱚᱲᱟᱜ ᱨᱮᱱ ᱫᱟᱞᱮᱫ ᱠᱚ ᱠᱟᱱᱟᱭ, ᱜᱤᱫᱽᱨᱟᱹᱭ ᱫᱟᱞᱮᱫ ᱠᱚ ᱠᱟᱱᱟ, ᱟᱨ ᱡᱚ ᱜᱮᱠᱚ ᱡᱩᱴᱟᱹᱣ ᱟᱠᱟᱫ, ᱠᱩᱞᱟᱹᱣ ᱡᱩᱴᱟᱹᱣ ᱠᱟᱫᱟ ᱠᱚ ᱟᱱᱟᱡᱽ, ᱚᱱᱟ ᱠᱚ ᱟᱹᱠᱷᱨᱤᱧᱮᱫ ᱠᱟᱱᱟ᱾ ᱫᱷᱤᱨᱮ ᱫᱷᱤᱨᱮ ᱟᱠᱚᱣᱟᱜ ᱠᱷᱮᱛ ᱵᱟᱲᱜᱮ ᱡᱟᱹᱢᱤᱱ ᱥᱟᱱᱟᱢᱟᱜ ᱟᱹᱠᱷᱨᱤᱧᱮᱫ ᱠᱟᱱᱟ᱾ ᱩᱱ ᱡᱚᱠᱷᱟᱡ ᱱᱩᱠᱩ ᱟᱯᱢᱟᱱ ᱵᱟᱠᱚ ᱟᱹᱭᱠᱟᱹᱣ ᱮᱫᱟ? ᱢᱤᱫᱴᱮᱡ ᱜᱚᱜᱚ ᱡᱚᱱᱟ ᱰᱟᱹᱱ ᱢᱮᱱ ᱠᱟᱛᱮ ᱠᱚ ᱫᱟᱞᱮ ᱠᱟᱱᱟ ᱟᱨ ᱠᱚ ᱜᱚᱡᱮ ᱠᱟᱱᱟ᱾ ᱪᱮᱫ ᱩᱱ ᱡᱚᱠᱷᱟᱡ ᱜᱚᱜᱚᱣᱟᱜ ᱫᱩᱞᱟᱹᱲ ᱟᱨ ᱚᱯᱢᱟᱱ ᱵᱟᱠᱚ ᱧᱮᱞ ᱧᱟᱢᱮᱫ ᱠᱟᱱᱟ? ᱢᱤᱫᱴᱮᱱ ᱵᱟᱵᱟ ᱟᱡ ᱨᱮᱱ ᱜᱤᱫᱽᱨᱟᱹ ᱥᱚᱸᱜᱮ ᱜᱮ, ᱟᱡ ᱨᱮᱱ ᱵᱤᱴᱤ ᱜᱤᱫᱽᱨᱟᱹ ᱥᱚᱸᱜᱮ ᱜᱮ ᱵᱟᱹᱲᱤᱡ ᱮ ᱠᱟᱹᱢᱤᱭᱮᱫ ᱠᱟᱱᱟ᱾ ᱪᱮᱫ ᱩᱱ ᱡᱚᱠᱷᱟᱡ ᱱᱩᱠᱩ ᱫᱩᱠ ᱟᱨ ᱛᱟᱠᱞᱤᱯ ᱠᱚ ᱟᱹᱭᱠᱟᱹᱣ ᱮᱫᱟ? ᱨᱚᱲ ᱞᱟᱹᱜᱤᱫ ᱢᱟ ᱟᱭᱢᱟ ᱰᱷᱮᱨ ᱜᱮ ᱢᱮᱱᱟᱜ, ᱢᱮᱱᱠᱷᱟᱱ ᱪᱮᱫ ᱥᱟᱹᱨᱤᱜᱮ ᱱᱩᱠᱩ ᱱᱤᱭᱟᱹ ᱠᱚ ᱧᱮᱞ ᱠᱟᱛᱮ ᱫᱩᱠ ᱟᱨ ᱛᱟᱠᱞᱤᱯ ᱠᱚ ᱟᱹᱭᱠᱟᱹᱣ ᱮᱫᱟ? ᱵᱟᱝ, ᱱᱩᱠᱩ ᱫᱚ ᱛᱤᱨᱮ ᱛᱟᱠᱞᱤᱯ ᱠᱚ ᱟᱹᱭᱠᱟᱹᱣᱟ? ᱛᱤᱨᱮ ᱤᱥᱟᱹᱭ ᱫᱷᱚᱨᱚᱢ ᱨᱮᱱ ᱠᱚ ᱥᱮᱨᱮᱧᱟ, ᱜᱚᱜᱚ ᱫᱩᱞᱟᱹᱲ ᱢᱟ ᱢᱤᱫ ᱫᱤᱱ, ᱵᱟᱵᱟ ᱫᱩᱞᱟᱹᱲ ᱢᱟ ᱵᱟᱨ ᱫᱤᱱ, ᱡᱤᱥᱩ ᱢᱟᱹᱥᱤ ᱫᱩᱞᱟᱹᱲ ᱢᱟ ᱛᱤᱨᱮ ᱡᱩᱜᱮ᱾ ᱱᱤᱭᱟᱹ ᱥᱮᱨᱮᱧ ᱛᱮ ᱠᱨᱤᱥᱪᱟᱱ ᱫᱷᱚᱨᱚᱢ ᱨᱮᱱ ᱚᱠᱚᱭ ᱜᱚᱜᱚ ᱵᱟᱵᱟ ᱢᱮᱱᱟᱜ ᱠᱚ, ᱩᱱᱠᱩ ᱟᱜᱟᱨ ᱵᱟᱹᱲᱤᱡ ᱠᱚ ᱵᱩᱡᱷᱟᱹᱣ ᱠᱮᱭᱟ ᱟᱨ ᱟᱯᱚᱛᱛᱤ ᱠᱚ ᱡᱟᱛᱟᱣ ᱠᱮᱭᱟ, ᱛᱚᱵᱮ ᱡᱟᱦᱟᱱᱟᱜ ᱥᱮᱱᱥ ᱵᱟᱱᱟᱣ ᱠᱚᱜ ᱠᱮᱭᱟ᱾ ᱱᱩᱠᱩ ᱡᱚ ᱠᱚ ᱪᱤᱠᱟᱹᱭᱮᱫ ᱠᱟᱱᱟ, ᱴᱳᱴᱟᱞᱤ ᱱᱚᱱᱥᱮᱱᱥ ᱠᱚ ᱪᱤᱠᱟᱹᱭᱮᱫᱟ᱾ ᱟᱨ ᱠᱨᱤᱥᱪᱟᱱ ᱫᱷᱚᱨᱚᱢ ᱨᱮᱱ ᱜᱚ-ᱵᱟᱵᱟ ᱛᱤᱥ ᱦᱚᱸ ᱟᱯᱚᱛᱛᱤ ᱵᱟᱠᱚ ᱡᱟᱛᱟᱣᱟ, ᱪᱮᱫᱟᱜ ᱥᱮ ᱩᱱᱠᱩ ᱠᱚ ᱵᱟᱲᱟᱭᱟ ᱫᱷᱟᱹᱨᱛᱤ ᱨᱮ ᱩᱱᱠᱩᱣᱟᱜ ᱥᱚᱢᱚᱭ ᱢᱤᱫ ᱟᱨ ᱵᱟᱨ ᱫᱤᱱ ᱞᱟᱹᱜᱤᱫ ᱠᱟᱱ ᱜᱮᱭᱟ᱾ ᱵᱟᱹᱠᱤ ᱫᱚ ᱡᱤᱥᱩ ᱢᱟᱹᱥᱤ ᱥᱚᱸᱜᱮ ᱜᱮᱠᱚ ᱛᱟᱦᱮᱱᱟ ᱛᱤᱨᱮ ᱡᱩᱜᱮ᱾ ᱵᱟᱭᱵᱮᱞ ᱨᱮᱱᱟᱜ ᱥᱤᱠᱥᱟ ᱠᱟᱱ ᱜᱮᱭᱟ᱾ ᱟᱨ ᱵᱟᱭᱵᱮᱞ ᱮ ᱢᱮᱱᱮᱫ ᱠᱟᱱᱟ, ᱡᱮᱥᱟᱭᱟ ᱱᱟᱵᱤ ᱨᱮᱱᱟᱜ ᱯᱩᱛᱷᱤ, ᱚᱱᱟ ᱨᱮᱭᱟᱜ 49 ᱚᱫᱷᱭᱟᱭ 15 ᱯᱚᱫ ᱨᱮ ᱪᱮᱫ ᱚᱞ ᱟᱠᱟᱱᱟ, ᱯᱟᱦᱞᱮ ᱚᱱᱟ ᱵᱚᱱ ᱯᱟᱲᱦᱟᱣ ᱠᱟᱜ ᱞᱮᱜᱮ᱾ ᱚᱱᱟ ᱤᱭᱟᱹᱛᱮ ᱯᱨᱚᱵᱷᱩ ᱤᱥᱥᱚᱨᱮ ᱢᱮᱱ ᱮᱫᱟ, ᱜᱚᱜᱚ ᱫᱚ ᱪᱮᱫ ᱟᱡ ᱨᱮᱱ ᱱᱩᱱᱩ ᱜᱤᱫᱽᱨᱟᱹᱭ ᱦᱤᱲᱤᱧ ᱫᱟᱲᱮ ᱠᱮᱭᱟ? ᱜᱤᱫᱽᱨᱟᱹ ᱡᱟᱱᱟᱢ ᱟᱠᱟᱫᱤᱡ ᱫᱚ ᱪᱮᱫ ᱜᱤᱫᱽᱨᱟᱹ ᱪᱮᱛᱟᱱ ᱨᱮ ᱵᱟᱭ ᱢᱟᱭᱟᱜᱼᱟ? ᱦᱮᱸ, ᱮᱸᱜᱟᱛ ᱫᱚ ᱟᱡ ᱨᱮᱱ ᱜᱤᱫᱽᱨᱟᱹᱭ ᱦᱤᱲᱤᱧ ᱫᱟᱲᱮ ᱠᱮᱭᱟ, ᱢᱮᱱᱠᱷᱟᱱ ᱤᱧ ᱫᱚ ᱛᱤᱥ ᱦᱚᱸ ᱵᱟᱹᱧ ᱦᱤᱲᱤᱧ ᱢᱮᱭᱟ᱾ ᱟᱨ ᱱᱤᱭᱟᱹ ᱡᱚ ᱵᱟᱭᱵᱮᱞ ᱨᱮᱱᱟᱜ ᱠᱟᱛᱷᱟ ᱠᱟᱱᱟ, ᱱᱤᱭᱟᱹ ᱮᱠᱫᱚᱢ ᱥᱟᱹᱦᱤ ᱜᱮᱭᱟ᱾ ᱪᱮᱫᱟᱜ ᱥᱮ ᱟᱭᱢᱟ ᱦᱚᱲ ᱱᱚᱝᱠᱟ ᱢᱮᱱᱟᱜ ᱠᱚᱣᱟ ᱡᱮ ᱵᱤᱱᱟᱹ ᱜᱚ-ᱵᱟᱵᱟ ᱛᱮᱠᱚ ᱦᱟᱨᱟ ᱵᱩᱨᱩ ᱟᱠᱟᱱᱟ ᱟᱨ ᱤᱥᱥᱚᱨ ᱠᱚ ᱥᱟᱨᱦᱟᱣ ᱤᱫᱤ ᱠᱟᱱᱟ, ᱪᱮᱫᱟᱜ ᱥᱮ ᱩᱱᱠᱩ ᱤᱥᱥᱚᱨᱟᱜ ᱫᱩᱞᱟᱹᱲ ᱠᱚ ᱵᱟᱰᱟᱭ ᱟᱠᱟᱫᱟ᱾ ᱟᱵᱚ ᱟᱜᱟᱨ ᱵᱚᱱ ᱯᱟᱲᱦᱟᱣ ᱞᱮᱠᱷᱟᱡ ᱯᱟᱹᱦᱤᱞ ᱡᱚᱱ ᱚᱱᱟ ᱨᱮᱭᱟᱜ 4 ᱚᱫᱷᱭᱟᱭ 19 ᱯᱚᱫ, ᱚᱸᱰᱮ ᱪᱮᱫ ᱚᱞ ᱟᱠᱟᱱᱟ, ᱯᱟᱞᱮ ᱚᱱᱟ ᱵᱚᱱ ᱵᱟᱲᱟᱭ ᱞᱟᱹᱜᱤᱫ᱾ ᱩᱱᱤ ᱫᱚ ᱯᱟᱹᱦᱤᱞ ᱨᱮ ᱟᱵᱚᱭ ᱫᱩᱞᱟᱹᱲ ᱢᱟᱲᱟᱝ ᱠᱮᱫ ᱵᱚᱱ ᱛᱮᱜᱮ ᱟᱵᱚ ᱦᱚᱸ ᱩᱱᱤ ᱵᱚᱱ ᱫᱩᱞᱟᱹᱲ ᱤᱫᱤ ᱠᱟᱱᱟ᱾ ᱟᱨ ᱱᱤᱭᱟᱹ ᱵᱟᱭᱵᱮᱞ ᱠᱟᱛᱷᱟ ᱞᱮᱠᱟ ᱛᱮᱜᱮ ᱟᱞᱮ ᱛᱤᱱᱟᱹᱜ ᱠᱨᱤᱥᱪᱟᱱ ᱦᱚᱲ ᱢᱮᱱᱟᱜ ᱞᱮᱭᱟ, ᱥᱟᱱᱟᱢ ᱦᱚᱲ ᱤᱥᱥᱚᱨ ᱵᱟᱵᱟ ᱜᱮ ᱯᱨᱚᱛᱷᱚᱢ ᱥᱛᱷᱟᱱ ᱞᱮ ᱮᱢᱟᱭ ᱠᱟᱱᱟ᱾ ᱪᱮᱫᱟᱜ ᱥᱮ ᱟᱞᱮ ᱞᱮ ᱵᱟᱰᱟᱭᱟ ᱤᱥᱥᱚᱨ ᱵᱟᱵᱟ ᱜᱮ ᱥᱟᱱᱟᱢ ᱦᱚᱲᱮ ᱵᱮᱱᱟᱣ ᱟᱠᱟᱫ ᱵᱚᱱᱟ᱾ ᱟᱨ ᱫᱟᱱ ᱞᱮᱠᱟᱛᱮ ᱜᱚ ᱟᱨ ᱵᱟᱵᱟ ᱦᱚᱸᱭ ᱮᱢ ᱠᱟᱱᱟ᱾ ᱤᱥᱥᱚᱨ ᱵᱟᱵᱟ ᱜᱮ ᱫᱟᱭᱟ ᱟᱨ ᱫᱩᱞᱟᱹᱲᱮ ᱪᱮᱫ ᱟᱠᱟᱣᱟᱫ ᱞᱮᱭᱟ, ᱪᱮᱫᱟᱜ ᱡᱮ ᱩᱱᱤ ᱠᱟᱱ ᱜᱮᱭᱟᱭ ᱫᱩᱞᱟᱹᱲ ᱫᱚ ᱟᱨ ᱫᱩᱞᱟᱹᱲ ᱨᱮᱱ ᱥᱳᱨᱥ ᱫᱚ᱾ ᱟᱨ ᱚᱱᱟ ᱛᱮᱜᱮ ᱤᱥᱥᱚᱨ ᱵᱟᱵᱟ ᱦᱩᱠᱩᱢᱮ ᱮᱢ ᱠᱟᱱᱟ ᱡᱮ ᱜᱚ ᱵᱟᱵᱟ ᱢᱟᱱᱚᱛ ᱠᱚᱯᱮ, ᱪᱮᱫᱟᱜ ᱡᱮ ᱩᱱᱠᱩ ᱫᱚ ᱟᱠᱚᱨᱮᱱ ᱜᱤᱫᱽᱨᱟᱹ ᱯᱤᱫᱽᱨᱟᱹ ᱠᱚ ᱞᱟᱹᱜᱤᱫ ᱟᱭᱢᱟ ᱰᱷᱮᱨ ᱠᱚ ᱪᱤᱠᱟᱹᱭᱮᱫ ᱠᱟᱱᱟ᱾ ᱩᱱᱠᱩ ᱫᱩᱞᱟᱹᱲ ᱠᱚᱯᱮ, ᱩᱱᱠᱩ ᱥᱟᱶ ᱥᱟᱶᱛᱮ ᱮᱴᱟᱜ ᱠᱚᱦᱚᱸ ᱫᱩᱞᱟᱹᱲ ᱠᱚᱯᱮ᱾ ᱱᱤᱭᱟᱹ ᱜᱮ ᱤᱥᱥᱚᱨ ᱵᱟᱵᱟᱭ ᱪᱮᱫ ᱟᱠᱟᱣᱟᱫ ᱯᱮᱭᱟ᱾ ᱢᱮᱱᱠᱷᱟᱱ ᱱᱩᱠᱩ ᱡᱚ ᱜᱚ ᱵᱟᱵᱟ ᱫᱩᱞᱟᱹᱲ ᱨᱮᱭᱟᱜ ᱠᱚ ᱰᱷᱚᱝᱮᱫ ᱠᱟᱱᱟ, ᱪᱮᱫ ᱱᱩᱠᱩ ᱨᱮᱱ ᱜᱚ ᱵᱟᱵᱟ ᱛᱤᱥ ᱦᱚᱸ ᱵᱟᱠᱚ ᱜᱩᱡᱩᱜᱼᱟ? ᱡᱟᱦᱟᱸᱭ ᱨᱮᱱ ᱜᱚ ᱵᱟᱵᱟ ᱜᱮ ᱡᱟᱦᱟᱸ ᱛᱤᱱᱟᱹᱜ ᱜᱮ ᱡᱟᱦᱟᱱᱟᱜ ᱟᱠᱚᱨᱮᱱ ᱜᱤᱫᱟᱹᱨ ᱯᱤᱫᱟᱹᱨ ᱠᱚ ᱞᱟᱹᱜᱤᱫ ᱮ ᱡᱟᱦᱟᱱᱟᱜ ᱜᱮ ᱪᱤᱠᱟᱹᱣ ᱟᱠᱟᱫ, ᱢᱮᱱᱠᱷᱟᱱ ᱥᱟᱪᱪᱟᱭ ᱫᱚ ᱱᱤᱭᱟᱹ ᱠᱟᱱᱟ, ᱥᱟᱱᱟᱢ ᱦᱚᱲ ᱜᱮ ᱢᱤᱫ ᱫᱤᱱ ᱫᱚ ᱜᱩᱡᱩᱜ ᱦᱩᱭᱩᱜ ᱜᱮᱭᱟ᱾ ᱚᱠᱚᱭ ᱦᱚᱸ ᱡᱟᱦᱟᱸᱭ ᱢᱟᱱᱣᱟ ᱥᱚᱸᱜᱮ ᱡᱟᱭᱡᱩᱜᱽ ᱫᱚ ᱵᱟᱠᱚ ᱛᱟᱦᱮᱱᱟ᱾ ᱜᱚ-ᱵᱟᱵᱟᱣᱟᱜ ᱠᱟᱨᱛᱚᱵᱽᱭᱚ ᱟᱨ ᱡᱤᱢᱢᱮᱫᱟᱨᱤ ᱠᱟᱱᱟ ᱡᱮ ᱟᱠᱚᱨᱮᱱ ᱜᱤᱫᱟᱹᱨ ᱯᱤᱫᱟᱹᱨ ᱵᱟᱠᱚ ᱰᱤᱥᱠᱟᱨᱮᱡᱽ ᱠᱚ, ᱵᱚᱞᱠᱤ ᱵᱷᱟᱹᱜᱤᱭᱟᱜ ᱨᱮᱜᱮ ᱠᱚ ᱮᱱᱠᱟᱨᱮᱡᱽ ᱠᱚ, ᱩᱱᱠᱩ ᱫᱩᱠ ᱥᱮ ᱛᱟᱠᱞᱤᱯ ᱵᱟᱠᱚ ᱟᱴᱠᱟᱨ ᱦᱚᱪᱚ ᱠᱚ᱾ ᱱᱤᱭᱟᱹ ᱥᱟᱯ ᱥᱟᱯ ᱵᱟᱭᱵᱮᱞ ᱨᱮ ᱚᱞ ᱟᱠᱟᱱᱟ, ᱠᱚᱞᱚᱥᱤ ᱠᱚ ᱞᱟᱹᱜᱤᱫ ᱯᱚᱞ ᱟᱯᱚᱥᱛᱚᱞᱟᱜ ᱪᱤᱴᱷᱤ, ᱚᱱᱟ ᱨᱮᱱᱟᱜ 3 ᱚᱫᱷᱭᱟᱭ 21 ᱯᱚᱫ ᱨᱮ᱾ ᱢᱮᱱᱠᱷᱟᱱ ᱱᱩᱠᱩ ᱡᱮ ᱠᱚᱱᱴᱨᱳᱵᱷᱟᱨᱥᱤ ᱠᱚ ᱨᱟᱠᱟᱵ ᱟᱠᱟᱫ, ᱱᱩᱠᱩ ᱡᱮ ᱠᱚ ᱢᱮᱱᱮᱫ ᱠᱟᱱ ᱜᱚᱜᱚ ᱵᱟᱵᱟᱣᱟᱜ ᱫᱩᱞᱟᱹᱲ ᱥᱚᱨᱚᱥ ᱜᱮᱭᱟ ᱢᱮᱱᱛᱮ, ᱟᱯᱮ ᱯᱟᱲᱦᱟᱣ ᱯᱮ ᱦᱚᱲ ᱠᱚᱨᱮᱱ ᱢᱟᱨᱮ ᱦᱟᱯᱲᱟᱢ ᱠᱚᱣᱟᱜ ᱠᱟᱛᱷᱟ, ᱚᱱᱟ ᱨᱮ ᱯᱩᱛᱷᱤ ᱨᱮᱭᱟᱜ 105 ᱯᱮᱡᱽ, ᱚᱸᱰᱮ ᱪᱮᱫ ᱚᱞ ᱟᱠᱟᱱᱟ ᱢᱮᱱᱛᱮ ᱥᱟᱱᱟᱢ ᱦᱚᱲ ᱵᱚᱱ ᱯᱟᱲᱦᱟᱣ ᱞᱟᱹᱜᱤᱫ᱾ ᱟᱢ ᱫᱚ ᱵᱟᱹᱵᱩ ᱥᱮ ᱢᱟᱹᱭ, ᱟᱹᱞᱤᱧ ᱵᱟᱝ ᱦᱤᱞᱳᱜ ᱰᱷᱚᱭᱱᱟ ᱫᱟᱜ ᱦᱚᱸ ᱚᱦᱚ ᱡᱩᱴᱟᱹᱣ ᱞᱮᱱᱟ ᱟᱨ ᱵᱷᱟᱨᱰᱳ ᱞᱮᱠᱟᱢ ᱚᱴᱟᱝ ᱵᱟᱲᱟᱭᱟ᱾ ᱱᱚᱰᱮ ᱵᱚᱱ ᱧᱮᱞ ᱠᱮᱫᱟ ᱡᱮ ᱜᱚ ᱵᱟᱵᱟ ᱜᱮᱠᱤᱱ ᱢᱮᱱᱫᱟ ᱵᱷᱟᱨᱰᱳ ᱞᱮᱠᱟᱢ ᱚᱴᱟᱝ ᱵᱟᱲᱟᱭᱟ, ᱵᱟᱝ ᱡᱩᱴᱟᱹᱣ ᱟᱢᱟ᱾ ᱛᱚᱵᱮ ᱱᱚᱜᱼᱚ ᱱᱚᱝᱠᱟᱱ ᱠᱚ ᱜᱚ ᱵᱟᱵᱟ ᱜᱮ ᱟᱢᱮᱢ ᱵᱷᱟᱜᱽᱣᱟᱱ ᱨᱮᱱᱟᱜ ᱫᱟᱨᱡᱟᱢ ᱮᱢᱟᱣ ᱠᱚᱣᱟ᱾ ᱛᱤᱱᱟᱹᱜ ᱤᱞᱚᱡᱤᱠᱟᱞ ᱠᱟᱛᱷᱟ ᱠᱟᱱᱟ᱾ ᱪᱮᱫ ᱞᱮᱠᱟᱱ ᱦᱚᱲᱮᱢ ᱥᱟᱯᱳᱨᱴ ᱠᱚ ᱠᱟᱱᱟ? ᱠᱚᱢ ᱥᱮ ᱠᱚᱢ ᱟᱢᱟᱜ ᱯᱩᱛᱷᱤ ᱯᱟᱲᱦᱟᱣ ᱢᱮ, ᱤᱥᱠᱮ ᱵᱟᱫ ᱟᱢ ᱡᱟᱦᱟᱱᱟᱜ ᱨᱚᱲ ᱢᱮ᱾ ᱟᱢᱟᱜ ᱚᱲᱟᱜ ᱞᱟᱹᱸᱫᱩᱵᱚᱜ ᱠᱟᱱᱟ ᱟᱨ ᱮᱴᱟᱜ ᱦᱚᱲᱮᱢ ᱢᱮᱛᱟ ᱠᱚ ᱠᱟᱱᱟ ᱟᱢᱟᱜ ᱥᱟᱹᱲᱤᱢ ᱡᱚᱨᱚᱜ ᱠᱟᱱ ᱛᱟᱢᱟ᱾ ᱪᱮᱫ ᱞᱚᱡᱤᱠ? ᱠᱟᱛᱷᱟᱧ ᱞᱟᱹᱭᱟᱹᱧ ᱯᱮ ᱡᱮ ᱟᱯᱮ ᱠᱳᱱᱳ ᱫᱤᱱ ᱡᱤᱥᱩ ᱟᱯᱮ ᱢᱮᱫ ᱛᱮᱯᱮ ᱧᱮᱞ ᱠᱟᱫᱮᱭᱟ ᱥᱮ ᱡᱤᱥᱩ ᱟᱯᱮ ᱡᱟᱦᱟᱱᱟᱜ ᱮ ᱮᱢ ᱟᱠᱟᱫ ᱯᱮᱭᱟ? ᱨᱤᱭᱮᱞ ᱨᱮ ᱟᱯᱮ ᱦᱮᱡ ᱠᱟᱛᱮ ᱵᱚᱞᱮ ᱡᱟᱦᱟᱱᱟᱜ ᱮ ᱮᱢ ᱟᱠᱟᱫ ᱯᱮᱭᱟ? ᱛᱚ ᱚᱱᱠᱟᱱᱟᱜ ᱡᱟᱦᱟᱱᱟᱜ ᱦᱩᱭ ᱠᱟᱱᱟ ᱠᱤ? ᱟᱪᱪᱷᱟ, ᱟᱢᱮᱢ ᱢᱮᱱᱫᱟ ᱡᱤᱥᱩ ᱢᱟᱹᱥᱤ ᱯᱷᱤᱡᱤᱠᱟᱞ ᱨᱩᱯ ᱛᱮ ᱡᱟᱦᱟᱱᱟᱜ ᱮ ᱮᱢ ᱟᱠᱟᱫ ᱯᱮᱭᱟ? ᱪᱮᱫ ᱵᱚᱭᱦᱟ, ᱟᱢ ᱡᱚ ᱵᱚᱸᱜᱟ ᱵᱩᱨᱩᱢ ᱢᱟᱱᱟᱣᱮᱫ ᱠᱚ ᱠᱟᱱᱟ, ᱪᱮᱫ ᱟᱢ ᱥᱚᱸᱜᱮ ᱫᱤᱱᱟᱹᱢ ᱜᱮ ᱯᱷᱩᱴᱵᱚᱞ ᱠᱚ ᱮᱱᱮᱡᱚᱜ ᱠᱟᱱᱟ? ᱟᱨᱮᱢ ᱞᱟᱸᱜᱟ ᱞᱮᱱᱠᱷᱟᱡ ᱪᱮᱫ ᱜᱞᱩᱠᱚᱱ ᱰᱤ ᱠᱚ ᱧᱩ ᱦᱚᱪᱚᱭᱮᱫ ᱢᱮ ᱠᱟᱱᱟ? ᱛᱤᱱᱟᱹᱜ ᱤᱞᱚᱡᱤᱠᱟᱞ ᱠᱟᱛᱷᱟ ᱠᱟᱱᱟ᱾ ᱦᱚᱲ ᱠᱚᱨᱮᱱ ᱢᱟᱨᱮ ᱦᱟᱯᱲᱟᱢ ᱠᱚᱣᱟᱜ ᱠᱟᱛᱷᱟ, ᱚᱱᱟ ᱯᱩᱛᱷᱤ ᱨᱮᱭᱟᱜ 153 ᱯᱮᱡᱽ ᱨᱮ ᱚᱞ ᱠᱟᱱᱟ, ᱴᱷᱟᱹᱠᱩᱨ ᱪᱮᱫ ᱞᱮᱠᱟᱱᱤᱡ ᱠᱟᱱᱟᱭ᱾ ᱯᱟᱲᱦᱟᱣ ᱞᱮᱜᱮ ᱵᱚᱱ᱾ ᱴᱷᱟᱹᱠᱩᱨᱮ ᱡᱩᱫᱟᱹ ᱜᱮᱭᱟ, ᱦᱟᱨᱛᱟ ᱢᱮᱫ ᱛᱮ ᱵᱟᱭ ᱧᱮᱞ ᱧᱟᱢᱚᱜᱼᱟ, ᱢᱮᱱᱠᱷᱟᱱ ᱟᱡ ᱫᱚ ᱡᱚᱛᱚᱭ ᱧᱮᱞ ᱧᱟᱢᱮᱜᱼᱟ᱾ ᱡᱚᱵᱠᱤ ᱟᱢ ᱚᱠᱚᱭ ᱵᱚᱸᱜᱟ ᱵᱩᱨᱩᱢ ᱥᱮᱵᱟᱣᱟᱭ ᱠᱟᱱᱟ, ᱩᱱᱤ ᱴᱷᱟᱹᱠᱩᱨ ᱵᱟᱭ ᱧᱮᱞ ᱧᱟᱢᱚᱜᱼᱟ, ᱟᱨ ᱮᱱᱦᱚᱸᱢ ᱥᱮᱵᱟᱣᱟᱭ ᱠᱟᱱᱟ, ᱛᱚ ᱪᱤᱠᱟᱛᱮᱢ ᱢᱮᱱ ᱫᱟᱲᱮᱭᱟᱜᱼᱟ ᱠᱤ ᱡᱤᱥᱩ ᱢᱟᱹᱥᱤ ᱯᱮ ᱧᱮᱞ ᱧᱟᱢ ᱠᱟᱫᱮᱭᱟ? ᱧᱮᱞᱮ ᱠᱟᱱᱟ ᱯᱮ, ᱡᱟᱦᱟᱱᱟᱜ ᱮᱢᱟ ᱯᱮ ᱠᱟᱱᱟ? ᱡᱤᱥᱩ ᱢᱟᱹᱥᱤ ᱢᱟ ᱫᱷᱟᱹᱨᱛᱤ ᱨᱮ ᱛᱟᱦᱮᱸ ᱠᱟᱱ, ᱜᱚᱡ ᱮᱱᱟᱭ, ᱡᱤᱣᱮᱫ ᱵᱮᱨᱮᱫ ᱮᱱᱟᱭ ᱟᱨ ᱥᱮᱨᱢᱟ ᱛᱮ ᱨᱟᱠᱟᱵ ᱮᱱᱟ᱾ ᱱᱤᱭᱟᱹ ᱮᱛᱤᱦᱟᱥᱤᱠ ᱥᱟᱹᱵᱩᱛ ᱢᱮᱱᱟᱜᱼᱟ ᱱᱤᱭᱟᱹ ᱨᱮᱭᱟᱜ᱾ ᱟᱨ ᱟᱢ ᱚᱠᱚᱭ ᱵᱚᱸᱜᱟ ᱵᱩᱨᱩᱢ ᱢᱟᱱᱟᱣᱫᱮ ᱠᱟᱱᱟ, ᱩᱱᱤᱭᱟᱜ ᱪᱮᱫ ᱦᱚᱸ ᱮᱛᱤᱦᱟᱥᱤᱠ ᱥᱟᱹᱵᱩᱛ ᱵᱟᱹᱱᱩᱜᱼᱟ, ᱮᱱᱦᱚᱸᱢ ᱢᱟᱱᱟᱣᱫᱮ ᱠᱟᱱᱟ᱾ ᱟᱨ ᱡᱤᱥᱩ ᱢᱟᱹᱥᱤ ᱢᱟᱭ ᱦᱮᱡ ᱨᱩᱣᱟᱹᱲᱚᱜ ᱟᱨ ᱥᱟᱱᱟᱢ ᱦᱚᱲ ᱵᱚᱱ ᱧᱮᱞ ᱧᱟᱢᱮᱭᱟ, ᱢᱮᱱᱠᱷᱟᱱ ᱟᱢ ᱡᱮ ᱵᱚᱸᱜᱟ ᱵᱩᱨᱩᱢ ᱢᱟᱱᱟᱣᱮᱫ ᱠᱚ ᱠᱟᱱᱟ, ᱛᱤᱥ ᱨᱮᱦᱚᱸ ᱡᱟᱦᱟᱸᱭ ᱦᱚᱲ ᱦᱚᱸ ᱵᱟᱠᱚ ᱧᱮᱞ ᱧᱟᱢ ᱫᱟᱲᱮᱭᱟᱠᱚᱣᱟ᱾ ᱩᱱᱠᱩᱣᱟᱜ ᱵᱨᱮᱱ ᱠᱚ ᱢᱮᱱᱤᱯᱩᱞᱮᱴ ᱟᱠᱟᱫ ᱛᱟᱠᱚᱣᱟ, ᱩᱱᱠᱩᱣᱟᱜ ᱵᱨᱮᱱ ᱱᱩᱱᱟᱹᱜ ᱟᱸᱴ ᱜᱮᱠᱚ ᱣᱟᱥ ᱟᱠᱟᱫ ᱛᱟᱠᱚᱣᱟ ᱡᱮ ᱩᱱᱠᱩ ᱡᱟᱦᱟᱱᱟᱜ ᱜᱮᱠᱚ ᱨᱚᱲ ᱜᱤᱰᱤ ᱠᱟᱜ ᱠᱟᱱᱟ᱾ ᱛᱚ ᱡᱟᱦᱟᱸᱭ ᱠᱚ ᱱᱩᱭ ᱵᱚᱭᱦᱟ ᱤᱥᱟᱹᱭ ᱦᱚᱲᱮ ᱢᱮᱛᱟ ᱠᱚ ᱠᱟᱱᱟ, ᱱᱩᱠᱩᱣᱟᱜ ᱵᱨᱮᱱ ᱠᱚ ᱣᱟᱥ ᱟᱠᱟᱫ ᱛᱟᱠᱚᱣᱟ, ᱱᱩᱠᱩ ᱠᱚ ᱢᱮᱱᱤᱯᱩᱞᱮᱴ ᱟᱠᱟᱫ ᱠᱚᱣᱟ᱾ ᱛᱚᱵᱮ ᱵᱨᱮᱱ ᱣᱟᱥᱰ ᱟᱨ ᱟᱱᱵᱨᱮᱱ ᱣᱟᱥᱰ ᱟᱜ ᱞᱟᱭᱤᱯᱷ ᱵᱚᱱ ᱧᱮᱞᱟ, ᱨᱤᱡᱟᱞᱴ ᱵᱚᱱ ᱧᱮᱞᱟ ᱡᱮ ᱚᱠᱚᱭᱟᱜ ᱢᱚᱡᱟ, ᱚᱠᱚᱭᱟᱜ ᱨᱮ ᱵᱟᱫᱞᱟᱣ ᱢᱮᱱᱟᱜᱼᱟ᱾ ᱵᱨᱮᱱ ᱣᱟᱥᱰ ᱡᱚ ᱱᱩᱭ ᱢᱮᱱᱮᱫ ᱠᱟᱱᱟᱭ, ᱤᱥᱟᱹᱭ ᱦᱚᱲ ᱞᱟᱹᱜᱤᱫ ᱛᱮ ᱤᱭᱩᱡᱽ ᱠᱟᱫᱟ᱾ ᱤᱥᱟᱹᱭ ᱦᱚᱲ ᱜᱮ, ᱢᱚᱛᱞᱚᱵ ᱵᱨᱮᱱ ᱣᱟᱥᱰ ᱦᱚᱲ ᱜᱮ ᱥᱤᱠᱪᱷᱟ ᱥᱮᱵᱟ, ᱥᱣᱟᱥᱛᱷ ᱥᱮᱵᱟ ᱥᱮ ᱨᱳᱡᱽᱜᱟᱨ ᱨᱮᱱᱟᱜ ᱚᱣᱥᱚᱨ ᱠᱚ ᱮᱢ ᱠᱟᱱᱟ᱾ ᱵᱨᱮᱱ ᱣᱟᱥᱰ ᱜᱮ ᱤᱥᱚᱨ ᱠᱚ ᱵᱟᱰᱟᱭ ᱠᱟᱫᱮ ᱠᱷᱟᱡ ᱢᱤᱢᱤᱫ ᱵᱟᱹᱲᱤᱡ ᱠᱟᱹᱢᱤ ᱠᱷᱚᱡ ᱠᱚ ᱟᱹᱪᱩᱨ ᱟᱠᱟᱱᱟ ᱟᱨ ᱢᱚᱡᱽ ᱠᱟᱹᱢᱤ ᱠᱚ ᱮᱦᱚᱵ ᱟᱠᱟᱫᱟ᱾ ᱛᱤᱱᱟᱹᱜ ᱤᱥᱚᱨ ᱠᱚ ᱵᱟᱰᱟᱭ ᱠᱟᱫᱮ, ᱩᱱᱠᱩ ᱜᱚᱜᱚ ᱦᱚᱲ ᱯᱟᱹᱨᱣᱟᱹ ᱠᱚ, ᱦᱟᱺᱰᱤ ᱠᱚ ᱟᱹᱠᱷᱨᱤᱧ ᱵᱟᱹᱜᱤ ᱠᱟᱛᱮ ᱢᱚᱡᱽ ᱰᱟᱦᱟᱨ ᱛᱮᱠᱚ ᱪᱟᱞᱟᱣ ᱠᱟᱱᱟ᱾ ᱵᱟᱵᱟ ᱡᱚᱱᱟ ᱠᱚ ᱯᱟᱹᱨᱣᱟᱹ ᱦᱟᱺᱰᱤ ᱧᱩ ᱠᱚ ᱵᱟᱹᱜᱤ ᱠᱟᱫᱟ ᱟᱨ ᱚᱲᱟᱜ ᱨᱮᱱᱟᱜ ᱡᱤᱢᱢᱮᱫᱟᱨᱤ ᱠᱚ ᱦᱟᱛᱟᱣ ᱠᱟᱫᱟ᱾ ᱢᱮᱞᱟ ᱴᱷᱮᱞᱟ, ᱪᱷᱟᱛᱟ ᱯᱟᱛᱟ ᱪᱟᱞᱟᱣ ᱠᱟᱛᱮ ᱥᱚᱢᱚᱭ ᱵᱚᱨᱵᱟᱫ, ᱯᱚᱭᱥᱟ ᱵᱚᱨᱵᱟᱫ ᱠᱚ ᱵᱚᱱᱫ ᱟᱠᱟᱫᱟ᱾ ᱵᱨᱮᱱ ᱣᱟᱥᱰ ᱦᱚᱲ ᱜᱮ ᱚᱠᱚᱭ ᱨᱮᱸᱜᱮᱡ ᱚᱨᱮᱡ ᱴᱩᱣᱟᱹᱨ ᱟᱢᱟᱨ ᱢᱮᱱᱟᱜ ᱠᱚ ᱥᱮᱠᱚ ᱛᱟᱭᱚᱢ ᱟᱠᱟᱱ ᱦᱚᱲ ᱵᱟᱨᱟᱵᱟᱨᱤ ᱨᱮᱱᱟᱜ ᱫᱟᱨᱡᱟ ᱠᱚ ᱫᱮᱞᱟᱣ ᱟᱠᱟᱫ ᱠᱚᱣᱟ᱾ ᱱᱩᱭ ᱵᱚᱭᱦᱟ ᱞᱮᱠᱟᱛᱮ ᱟᱱᱵᱨᱮᱱ ᱣᱟᱥᱰ ᱟᱜ ᱞᱟᱭᱤᱯᱷ ᱵᱚᱱ ᱧᱮᱞᱟ, ᱪᱮᱫ ᱵᱟᱫᱞᱟᱣ ᱢᱮᱱᱟᱜᱼᱟ ᱢᱮᱱᱛᱮ᱾ ᱱᱤᱛ ᱦᱚᱸ ᱚᱲᱟᱜ ᱨᱮ ᱵᱚᱭᱦᱟ ᱵᱚᱭᱦᱟ ᱨᱮ ᱛᱟᱯᱟᱢ ᱦᱩᱭᱩᱜ ᱠᱟᱱᱟ, ᱞᱟᱹᱲᱦᱟᱹᱭ ᱦᱩᱭᱩᱜ ᱠᱟᱱᱟ, ᱚᱱᱟ ᱵᱟᱠᱚ ᱪᱟᱵᱟ ᱫᱟᱲᱮ ᱠᱟᱫᱟ᱾ ᱟᱠᱚ ᱟᱠᱚ ᱠᱚ ᱮᱜᱮᱨᱚᱜᱼᱟ ᱥᱮ ᱮᱴᱟᱜ ᱦᱚᱲ ᱠᱚ ᱮᱜᱮᱨ ᱠᱚᱣᱟ, ᱮᱱᱦᱚᱸ ᱚᱱᱟ ᱵᱟᱠᱚ ᱪᱟᱵᱟ ᱫᱟᱲᱮ ᱠᱟᱣᱫᱟ᱾ ᱱᱤᱛ ᱦᱟᱹᱵᱤᱡ ᱡᱚ ᱜᱚᱜᱚ ᱡᱚᱱᱟ ᱦᱟᱴ ᱵᱟᱴ ᱪᱟᱞᱟᱣ ᱠᱟᱛᱮ, ᱢᱮᱞᱟ ᱴᱷᱮᱞᱟ ᱪᱟᱞᱟᱣ ᱠᱟᱛᱮ ᱯᱟᱹᱨᱣᱟᱹ ᱠᱚ ᱟᱹᱠᱷᱨᱤᱧ ᱮᱫᱟ, ᱮᱴᱟᱜ ᱦᱚᱲᱟᱜ ᱚᱲᱟᱜ ᱫᱩᱣᱟᱹᱨ ᱠᱚ ᱵᱚᱨᱵᱟᱫᱮᱫ ᱠᱟᱱᱟ, ᱚᱱᱟ ᱵᱟᱠᱚ ᱪᱟᱵᱟ ᱫᱟᱲᱮ ᱠᱟᱣᱫᱟ᱾ ᱵᱟᱵᱟ ᱡᱚᱱᱟ ᱦᱟᱺᱰᱤ ᱨᱮᱠᱚ ᱩᱱᱩᱢ ᱠᱚᱜ ᱠᱟᱱᱟ, ᱰᱩᱵᱩᱡ ᱠᱚᱜ ᱠᱟᱱᱟ ᱠᱚ, ᱚᱲᱟᱜ ᱨᱮᱱᱟᱜ ᱡᱤᱢᱢᱮᱫᱟᱨᱤ ᱥᱮ ᱠᱚᱭ ᱞᱮᱱᱟ ᱫᱮᱱᱟ ᱵᱟᱹᱱᱩᱜᱼᱟ, ᱚᱱᱟ ᱵᱟᱠᱚ ᱪᱟᱵᱟ ᱫᱟᱲᱮ ᱠᱟᱣᱫᱟ᱾ ᱦᱟᱴ ᱯᱟᱛᱟ ᱢᱮᱞᱟ ᱴᱷᱮᱞᱟ ᱨᱮ ᱪᱟᱞᱟᱣ ᱠᱟᱛᱮ ᱥᱚᱢᱚᱭ ᱟᱨ ᱯᱚᱭᱥᱟ ᱵᱚᱨᱵᱟᱫ ᱫᱟᱠᱚ, ᱚᱱᱟ ᱵᱟᱠᱚ ᱪᱟᱵᱟ ᱫᱟᱲᱮ ᱠᱟᱣᱫᱟ᱾ ᱱᱩᱠᱩ ᱡᱚ ᱟᱱᱵᱨᱮᱱ ᱣᱟᱥᱰ ᱠᱚ ᱢᱮᱱᱮᱫ ᱠᱟᱱᱟ ᱡᱮ ᱟᱞᱮ ᱞᱮ ᱜᱚ ᱵᱟᱵᱟ ᱞᱮ ᱫᱩᱞᱟᱹᱲᱮᱫ ᱠᱚ ᱠᱟᱱᱟ, ᱢᱤᱫᱴᱮᱡ ᱦᱩᱠᱩᱢ ᱦᱚᱸ ᱵᱟᱠᱚ ᱵᱟᱛᱟᱣᱮᱫ ᱛᱟᱠᱚᱣᱟ᱾ ᱢᱮᱞᱟ ᱴᱷᱮᱞᱟ ᱠᱚ ᱪᱟᱞᱟᱜᱼᱟ, ᱡᱟᱦᱟᱸᱭ ᱠᱩᱲᱤ ᱜᱮᱠᱚ ᱚᱨ ᱟᱹᱜᱩ ᱠᱚᱣᱟ, ᱟᱨ ᱠᱩᱲᱤ ᱜᱤᱫᱽᱨᱟᱹ ᱢᱮᱱᱟᱜ ᱠᱚᱣᱟ, ᱩᱱᱠᱩ ᱦᱚᱸ ᱡᱟᱦᱟᱸᱭ ᱴᱷᱮᱡ ᱠᱚ ᱡᱟᱶᱟᱭᱚᱜᱼᱟ᱾ ᱢᱮᱱᱠᱷᱟᱱ ᱡᱚ ᱵᱨᱮᱱ ᱣᱟᱥᱰ ᱠᱟᱱᱟ ᱠᱚ, ᱩᱱᱠᱩ ᱠᱚ ᱵᱟᱲᱟᱭᱟ ᱡᱮ ᱱᱤᱭᱟᱹ ᱫᱚ ᱢᱤᱫᱴᱮᱡ ᱞᱚᱴᱜᱷᱟᱹᱴ ᱠᱟᱱᱟ, ᱵᱮᱵᱷᱤᱪᱟᱨ ᱠᱟᱱᱟ, ᱵᱟᱞᱮ ᱪᱤᱠᱟᱹᱭᱟ, ᱵᱟᱯᱞᱟ ᱠᱷᱚᱡ ᱞᱟᱦᱟᱨᱮ ᱵᱟᱞᱮ ᱪᱤᱠᱟᱹᱭᱟ, ᱤᱥᱥᱚᱨᱟᱜ ᱵᱚᱛᱚᱨ ᱵᱨᱮᱱ ᱣᱟᱥᱰ ᱨᱮ ᱢᱮᱱᱟᱜᱼᱟ᱾ ᱟᱨ ᱟᱱᱵᱨᱮᱱ ᱣᱟᱥᱰ ᱨᱮ ᱛᱤᱨᱮᱠᱚ ᱨᱩᱣᱟᱹᱜᱼᱟ, ᱦᱟᱹᱥᱩᱜᱼᱟ, ᱫᱩᱠ ᱵᱤᱯᱚᱫ ᱦᱮᱡ ᱟᱠᱚᱣᱟ, ᱟᱫᱚ ᱮᱴᱟᱜ ᱦᱚᱲ ᱠᱚ ᱫᱳᱥ ᱠᱚᱣᱟ ᱡᱮ ᱟᱞᱮ ᱫᱚ ᱰᱟᱹᱱᱮ ᱡᱚᱢᱮᱫ ᱞᱮ ᱠᱟᱱᱟ, ᱟᱨ ᱠᱚ ᱪᱟᱞᱟᱜᱼᱟ ᱚᱡᱷᱟ ᱴᱷᱮᱡ, ᱜᱩᱨᱩ ᱴᱷᱮᱡ ᱡᱷᱟᱲ ᱯᱷᱩᱸᱠ ᱞᱟᱹᱜᱤᱫ᱾ ᱱᱚᱜᱼᱚ ᱱᱤᱭᱟᱹ ᱠᱟᱱᱟ ᱟᱱᱵᱨᱮᱱ ᱣᱟᱥᱰᱟᱜ ᱞᱟᱭᱤᱯᱷ, ᱟᱨ ᱱᱚᱜᱼᱚ ᱱᱚᱝᱠᱟᱱᱟᱜ ᱵᱟᱫᱞᱟᱣ ᱢᱮᱱᱟᱜᱼᱟ᱾ ᱟᱨ ᱠᱚ ᱢᱮᱱᱟ ᱵᱨᱮᱱ ᱣᱟᱥᱰ ᱫᱚ ᱩᱱᱠᱩᱣᱟᱜ ᱵᱨᱮᱱ ᱠᱚ ᱣᱟᱥᱰ ᱠᱟᱜ ᱛᱟᱠᱚᱣᱟ᱾ ᱱᱩᱠᱩ ᱠᱚ ᱢᱮᱱᱟ ᱡᱮ ᱱᱩᱠᱩᱣᱟᱜ ᱵᱨᱮᱱ ᱠᱚ ᱣᱟᱥ ᱠᱟᱜ ᱛᱟᱠᱚᱣᱟ ᱟᱨ ᱟᱠᱚ ᱫᱚᱠᱚ ᱟᱹᱰᱤ ᱢᱚᱡᱟ᱾ ᱟᱜᱟᱨ ᱡᱟᱦᱟᱸᱭᱟᱜ ᱵᱨᱮᱱ ᱣᱟᱥ ᱦᱚᱛᱮ ᱛᱮ ᱡᱟᱦᱟᱸᱭᱟᱜ ᱡᱤᱵᱚᱱ ᱵᱚᱫᱚᱞᱚᱜ ᱠᱟᱱᱟ ᱥᱮ ᱡᱟᱦᱟᱸᱭ ᱨᱮ ᱥᱩᱫᱷᱟᱨ ᱦᱤᱡᱩᱜ ᱠᱟᱱᱟ, ᱛᱚ ᱱᱚᱝᱠᱟᱱᱟᱜ ᱵᱨᱮᱱ ᱣᱟᱥ ᱫᱚ ᱟᱹᱰᱤ ᱡᱟᱹᱨᱩᱲ ᱜᱮᱭᱟ᱾ ᱟᱯᱮᱭᱟᱜ ᱠᱷᱨᱤᱥᱴᱟᱱ ᱫᱷᱚᱨᱚᱢ ᱨᱮᱱᱟᱜ ᱵᱟᱭᱵᱮᱞ ᱯᱩᱛᱷᱤ ᱨᱮᱜᱮ ᱚᱞ ᱦᱮᱱᱟᱜ ᱠᱟᱫᱟ, ᱡᱚᱠᱷᱚᱱ ᱡᱤᱥᱩ ᱠᱚ ᱠᱩᱨᱩᱥ ᱫᱤ ᱠᱟᱱ ᱛᱟᱦᱮᱸᱜᱼᱟ, ᱛᱚᱠᱷᱚᱱ ᱠᱷᱨᱤᱥᱴᱟᱱ ᱫᱷᱚᱨᱚᱢ ᱨᱮᱱ ᱦᱚᱲ ᱠᱚ ᱨᱟᱜ ᱮᱫ ᱛᱟᱦᱮᱸᱜᱼᱟ᱾ ᱟᱫᱚ ᱛᱚᱠᱷᱚᱱ ᱜᱮ ᱡᱤᱥᱩᱭ ᱢᱮᱱ ᱞᱮᱫᱟ ᱡᱮ, "ᱤᱧ ᱞᱟᱹᱜᱤᱫ ᱫᱚ ᱟᱞᱚᱯᱮ ᱨᱟᱜᱟ, ᱤᱧ ᱞᱟᱹᱜᱤᱫ ᱢᱮᱫ ᱫᱟᱜ ᱟᱞᱚᱯᱮ ᱡᱚᱨᱚᱭᱟ, ᱟᱯᱮ ᱫᱚ ᱟᱯᱮ ᱨᱮᱱ ᱜᱤᱫᱽᱨᱟᱹ ᱞᱟᱹᱜᱤᱫ ᱦᱩᱫᱤᱥᱚᱜ ᱯᱮ, ᱜᱤᱫᱽᱨᱟᱹ ᱞᱟᱹᱜᱤᱫ ᱪᱤᱱᱛᱟᱜ ᱯᱮ, ᱟᱯᱮ ᱨᱮᱱ ᱜᱚ ᱵᱟᱵᱟ ᱞᱟᱹᱜᱤᱫ ᱦᱩᱫᱤᱥᱚᱜ ᱯᱮ, ᱤᱧ ᱞᱟᱹᱜᱤᱫ ᱫᱚ ᱟᱞᱚᱯᱮ ᱦᱩᱫᱤᱥᱚᱜᱼᱟ", ᱱᱚᱣᱟ ᱠᱟᱛᱷᱟᱭ ᱨᱚᱲ ᱞᱮᱫᱟ᱾ ᱟᱨ ᱛᱤᱦᱤᱧ ᱟᱯᱮ ᱜᱚ ᱵᱟᱵᱟ ᱯᱮ ᱦᱤᱨᱠᱷᱟᱹᱣ ᱠᱚ ᱠᱟᱱᱟ, ᱟᱯᱮ ᱡᱤᱥᱩᱣᱟᱜ ᱠᱟᱛᱷᱟ ᱜᱮᱛᱚ ᱵᱟᱯᱮ ᱢᱟᱱᱟᱣ ᱞᱮᱫᱟ᱾ ᱟᱪᱪᱷᱟ, ᱵᱟᱭᱵᱮᱞ ᱵᱟᱝ ᱵᱟᱰᱟᱭ ᱦᱚᱲ ᱵᱟᱭᱵᱮᱞ ᱨᱮᱱᱟᱜ ᱜᱮᱭᱟᱱᱮ ᱮᱢ, ᱱᱤᱭᱟᱹ ᱫᱚ ᱵᱟᱝ ᱥᱟᱡᱟᱜ ᱠᱟᱱᱟ᱾ ᱱᱩᱭ ᱡᱚᱭ ᱢᱮᱱᱮᱫ ᱠᱟᱱᱟ, ᱞᱩᱠ ᱮ ᱚᱞ ᱟᱠᱟᱫ ᱵᱷᱟᱜᱮ ᱥᱚᱢᱵᱟᱫ, ᱚᱱᱟ ᱨᱮᱭᱟᱜ 23 ᱚᱫᱷᱭᱟᱭ 28 ᱟᱨ 29 ᱯᱚᱫ ᱨᱮ ᱡᱚ ᱚᱞ ᱟᱠᱟᱱᱟ ᱡᱮ ᱡᱤᱥᱩ ᱢᱟᱹᱥᱤ ᱩᱱᱠᱩ ᱡᱮᱨᱩᱥᱟᱞᱮᱢ ᱨᱮᱱ ᱢᱟᱭ ᱡᱤᱣᱮ ᱢᱮᱛᱟᱣ ᱠᱚ ᱠᱟᱱᱟ ᱡᱮ, "ᱟᱯᱮ ᱨᱮᱱ ᱜᱤᱫᱟᱹᱨ ᱯᱤᱫᱟᱹᱨ ᱠᱚ ᱞᱟᱹᱜᱤᱫ ᱨᱟᱜᱽ ᱯᱮ, ᱤᱧ ᱞᱟᱹᱜᱤᱫ ᱫᱚ ᱟᱞᱚᱯᱮ ᱨᱟᱜᱟ᱾" ᱟᱨ ᱱᱩᱭ ᱱᱤᱭᱟᱹ ᱨᱮᱱᱟᱜ ᱟᱞᱟᱜᱽ ᱢᱚᱛᱞᱚᱵ ᱮ ᱩᱰᱩᱝ ᱠᱟᱫᱟ᱾ ᱟᱵᱚ 29 ᱯᱚᱫ ᱵᱚᱱ ᱯᱟᱲᱦᱟᱣ ᱞᱮᱠᱷᱟᱱ ᱚᱸᱰᱮ ᱪᱮᱫ ᱚᱞ ᱟᱠᱟᱱᱟ, ᱯᱟᱦᱞᱮ ᱚᱱᱟ ᱵᱚᱱ ᱯᱟᱲᱦᱟᱣ ᱞᱮᱜᱮ᱾ ᱡᱤᱥᱩ ᱫᱚ ᱩᱱᱠᱩ ᱥᱮᱫ ᱟᱹᱪᱩᱨᱮᱱ ᱛᱮᱭᱮ ᱢᱮᱛᱟᱜ ᱠᱚᱣᱟ, "ᱮ ᱡᱮᱨᱩᱥᱟᱞᱮᱢ ᱨᱮᱱ ᱦᱚᱯᱚᱱ ᱮᱨᱟ ᱠᱚ, ᱤᱧ ᱞᱟᱹᱜᱤᱫ ᱫᱚ ᱟᱞᱚᱯᱮ ᱨᱟᱜᱟ, ᱟᱯᱮ ᱫᱚ ᱟᱯᱱᱟᱨ ᱞᱟᱹᱜᱤᱫ ᱟᱨ ᱟᱯᱮ ᱨᱮᱱ ᱜᱤᱫᱽᱨᱟᱹ ᱠᱚ ᱞᱟᱹᱜᱤᱫ ᱨᱟᱜ ᱡᱚᱝ ᱯᱮ᱾ ᱮᱱᱛᱮ ᱱᱚᱝᱠᱟᱱ ᱫᱤᱱ ᱫᱟᱨᱟᱭ ᱠᱟᱱᱟ, ᱩᱱᱨᱮ ᱦᱚᱲ ᱠᱚ ᱢᱮᱱᱟ, ᱵᱟᱜᱟᱱ ᱜᱮᱭᱟ ᱠᱚ ᱵᱟᱹᱡᱷᱤ ᱠᱚ ᱟᱨ ᱵᱟᱝ ᱡᱟᱱᱟᱢ ᱟᱠᱟᱫ ᱠᱚ ᱠᱩᱠᱷᱤ ᱠᱚ ᱟᱨ ᱵᱟᱝ ᱱᱩᱱᱩ ᱟᱠᱟᱫ ᱠᱚ ᱛᱚᱣᱟ ᱠᱚᱫᱚ᱾" ᱱᱚᱰᱮ ᱚᱞ ᱠᱟᱱᱟ ᱡᱮ ᱡᱤᱥᱩ ᱢᱟᱹᱥᱤ ᱫᱚ ᱡᱮᱨᱩᱥᱟᱞᱮᱢ ᱨᱮᱱ ᱦᱚᱯᱚᱱ ᱮᱨᱟ ᱠᱚᱭ ᱢᱮᱛᱟᱣ ᱠᱚ ᱠᱟᱱᱟ, ᱚᱸᱰᱮᱱ ᱠᱚ ᱢᱟᱹᱭᱡᱤᱣᱮ ᱢᱮᱛᱟᱣ ᱠᱚ ᱠᱟᱱᱟ ᱡᱮ ᱦᱤᱡᱩᱜ ᱠᱟᱱ ᱫᱤᱱ ᱨᱮ ᱫᱩᱠ ᱟᱨ ᱵᱤᱯᱚᱫ ᱟᱯᱮ ᱪᱮᱛᱟᱱ ᱨᱮ ᱦᱤᱡᱩᱜᱼᱟ᱾ ᱚᱱᱟ ᱤᱭᱟᱹᱛᱮ ᱟᱯᱮ ᱞᱟᱹᱜᱤᱫ ᱟᱨ ᱟᱯᱮ ᱨᱮᱱ ᱜᱤᱫᱟᱹᱨ ᱯᱤᱫᱟᱹᱨ ᱠᱚ ᱞᱟᱹᱜᱤᱫ ᱨᱟᱜᱽ ᱯᱮ᱾ ᱟᱨ ᱩᱱᱤ ᱢᱟ ᱱᱤᱭᱟᱹ ᱦᱚᱸᱭ ᱢᱮᱱᱮᱫ ᱠᱟᱱᱟ ᱡᱮ ᱵᱟᱜᱟᱱ ᱜᱮᱭᱟ ᱠᱚ ᱚᱠᱚᱭ ᱜᱤᱫᱽᱨᱟᱹ ᱵᱟᱠᱚ ᱡᱟᱱᱟᱢ ᱟᱠᱟᱱ᱾ ᱱᱤᱭᱟᱹ ᱨᱮᱱᱟᱜ ᱢᱚᱛᱞᱚᱵ ᱫᱚ ᱥᱤᱨᱯ ᱱᱤᱭᱟᱹ ᱠᱟᱱ ᱜᱮᱭᱟ᱾ ᱢᱟᱱᱮ ᱥᱳᱥᱟᱞ ᱢᱤᱰᱤᱭᱟ ᱨᱮ ᱟᱯᱮ ᱱᱚᱣᱟ ᱵᱷᱟᱭᱨᱟᱞᱚᱜ ᱞᱟᱹᱜᱤᱫ ᱥᱮ ᱥᱳᱥᱟᱞ ᱢᱤᱰᱤᱭᱟ ᱨᱮ ᱟᱯᱮ ᱯᱮ ᱢᱮᱱᱫᱟ ᱡᱮ ᱟᱞᱮ ᱫᱚ ᱟᱹᱰᱤ ᱢᱟᱨᱟᱝ ᱵᱷᱚᱠᱛᱚ ᱠᱟᱱᱟᱞᱮ ᱡᱤᱥᱩ ᱨᱮᱱ, ᱛᱚ ᱱᱚᱜᱼᱚ ᱱᱤᱭᱟᱹ ᱞᱟᱹᱜᱤᱫ ᱛᱮ ᱟᱯᱮ ᱵᱚᱞᱮ ᱯᱮ ᱥᱳᱥᱟᱞ ᱢᱤᱰᱤᱭᱟ ᱨᱮᱯᱮ ᱪᱮᱫ ᱠᱚᱪᱚ ᱯᱮ ᱮᱦᱚᱵ ᱟᱠᱟᱫᱟ᱾ ᱡᱤᱥᱩ ᱥᱳᱥᱟᱞ ᱢᱤᱰᱤᱭᱟ ᱨᱮ ᱚᱠᱚᱭ ᱵᱷᱟᱭᱨᱟᱞᱚᱜ ᱢᱮᱱᱫᱟ? ᱠᱨᱤᱥᱪᱟᱱ ᱦᱚᱲ? ᱠᱨᱤᱥᱪᱟᱱ ᱦᱚᱲ ᱛᱤᱨᱮ ᱥᱳᱥᱟᱞ ᱢᱤᱰᱤᱭᱟ ᱵᱟᱝ ᱛᱟᱦᱮᱸ ᱠᱟᱱᱟ, ᱜᱚᱴᱟ ᱫᱤᱥᱚᱢ ᱨᱮ ᱫᱟᱬᱟ ᱫᱟᱬᱟ ᱠᱟᱛᱮ ᱫᱷᱚᱨᱚᱢ ᱨᱮᱱᱟᱜ ᱠᱚ ᱯᱨᱚᱪᱟᱨ ᱯᱨᱚᱥᱟᱨ ᱟᱠᱟᱫᱟ᱾ ᱦᱚᱲ ᱥᱟᱹᱨᱤᱭᱟᱜ ᱠᱚ ᱞᱟᱹᱭᱟᱫ ᱠᱚᱣᱟ, ᱯᱷᱤᱞᱰ ᱨᱮ ᱩᱛᱨᱟᱹᱣ ᱠᱟᱛᱮ ᱥᱚᱢᱟᱡᱽ ᱠᱚ ᱥᱩᱫᱷᱨᱟᱹᱣ ᱟᱠᱟᱫᱟ᱾ ᱥᱳᱥᱟᱞ ᱢᱤᱰᱤᱭᱟ ᱨᱮ ᱚᱠᱚᱭ ᱵᱷᱟᱭᱨᱟᱞᱚᱜ ᱥᱟᱱᱟᱭᱮᱫᱮ ᱠᱟᱱᱟ, ᱚᱱᱟ ᱫᱚ ᱧᱮᱞᱚᱜᱚᱜ ᱠᱟᱱ ᱜᱮᱭᱟ᱾ ᱞᱟᱭᱤᱢᱞᱟᱭᱤᱴ ᱨᱮ ᱛᱟᱦᱮᱱ ᱞᱟᱹᱜᱤᱫ ᱠᱚᱱᱴᱨᱳᱵᱷᱟᱨᱥᱤ ᱡᱟᱱᱟᱢ ᱢᱮ, ᱦᱚᱲᱟᱜ ᱮᱴᱮᱱᱥᱚᱱ ᱜᱨᱮᱵ ᱢᱮ, ᱛᱟᱠᱤ ᱡᱟᱫᱟ ᱥᱮ ᱡᱟᱫᱟ ᱦᱚᱲ ᱵᱷᱤᱰᱤᱭᱳ ᱠᱚ ᱧᱮᱞ, ᱵᱷᱤᱭᱩᱥ ᱵᱟᱲᱦᱟᱜ ᱟᱨ ᱯᱷᱟᱭᱫᱟ ᱨᱮᱧ ᱛᱟᱦᱮᱱ᱾ ᱥᱚᱢᱟᱡᱽ ᱥᱩᱫᱷᱟᱨᱚᱠ ᱫᱚ ᱥᱳᱥᱟᱞ ᱢᱤᱰᱤᱭᱟ ᱨᱮ ᱫᱩᱲᱩᱵ ᱠᱟᱛᱮ ᱜᱮᱭᱟᱱ ᱫᱚ ᱵᱟᱠᱚ ᱮᱢᱟ, ᱩᱱᱠᱩ ᱫᱚ ᱯᱷᱤᱞᱰ ᱛᱮᱠᱚ ᱪᱟᱞᱟᱜᱼᱟ ᱟᱨ ᱚᱠᱟ ᱠᱚ ᱵᱟᱹᱲᱤᱡ ᱟᱠᱟᱱ ᱚᱱᱟ ᱠᱚ ᱡᱤᱱᱤᱥ ᱠᱚ ᱴᱷᱤᱠᱟ᱾ ᱢᱮᱱᱠᱷᱟᱱ ᱟᱢ ᱧᱮᱞ ᱛᱮᱢᱟ ᱥᱚᱢᱟᱡᱽ ᱥᱩᱫᱷᱟᱨᱚᱠ ᱢᱟ ᱧᱮᱞ ᱜᱮ ᱵᱟᱢ ᱧᱮᱞᱚᱜᱚᱜ ᱠᱟᱱ᱾ ᱧᱩᱛᱩᱢ ᱛᱟᱭ ᱞᱩᱲᱩ ᱜᱟᱹᱭ, ᱪᱮᱱᱮᱞ ᱟᱨ ᱯᱮᱡᱽ ᱨᱮᱭᱟᱜ ᱧᱩᱛᱩᱢ ᱠᱟᱱᱟ ᱥᱤᱠᱷᱱᱟᱹᱛ ᱟᱲᱟᱝ᱾ ᱢᱤᱫᱴᱮᱱ ᱞᱩᱲᱩ ᱦᱚᱲ ᱥᱤᱠᱷᱱᱟᱹᱛ ᱮᱢᱟ ᱠᱚ, ᱱᱚᱰᱮ ᱜᱮ ᱞᱚᱡᱤᱠ ᱨᱮᱭᱟᱜ ᱢᱩᱪᱟᱹᱫ ᱛᱮᱫ ᱫᱚ ᱠᱟᱱᱟ᱾ ᱡᱤᱥᱩ ᱡᱟᱦᱟᱸ ᱠᱚ ᱠᱟᱛᱷᱟᱭ ᱢᱮᱱ ᱞᱮᱫᱟ, ᱚᱱᱟ ᱠᱚ ᱠᱟᱛᱷᱟ ᱟᱯᱮ ᱡᱩᱫᱤ ᱯᱮ ᱟᱸᱡᱚᱢᱟ ᱟᱨ ᱚᱱᱟ ᱠᱟᱛᱷᱟ ᱡᱩᱫᱤ ᱟᱯᱮ ᱯᱮ ᱢᱟᱱᱟᱣ ᱠᱮᱭᱟ, ᱛᱟᱦᱞᱮ ᱛᱤᱦᱤᱧ ᱟᱵᱚᱣᱟᱜ ᱱᱚᱣᱟ ᱥᱚᱢᱟᱡᱽ ᱟᱹᱰᱤ ᱢᱚᱡᱽ ᱛᱟᱦᱮᱸ ᱠᱚᱜᱼᱟ᱾ ᱦᱤᱝᱥᱟᱹ, ᱞᱟᱹᱲᱦᱟᱹᱭ, ᱱᱚᱜᱼᱚ ᱱᱤᱭᱟᱹ ᱠᱚ ᱵᱟᱝ ᱛᱟᱦᱮᱸ ᱠᱚᱜᱼᱟ᱾ ᱱᱚᱣᱟ ᱠᱚ ᱛᱚ ᱵᱟᱭᱵᱮᱞ ᱨᱮ ᱚᱞ ᱢᱮᱱᱟᱜ ᱠᱟᱫᱟ, ᱟᱞᱚᱯᱮ ᱦᱤᱝᱥᱟᱹᱜᱼᱟ, ᱟᱞᱚᱯᱮ ᱡᱷᱚᱜᱽᱲᱟᱜᱼᱟ, ᱟᱞᱚᱯᱮ ᱠᱩᱢᱵᱽᱲᱩᱭᱟ, ᱱᱚᱜᱼᱚ ᱱᱤᱭᱟᱹ ᱠᱚ ᱠᱟᱛᱷᱟ ᱢᱮᱱᱟᱜ ᱠᱟᱫᱟ ᱛᱚ, ᱟᱞᱚᱯᱮ ᱜᱚᱡ ᱠᱚᱣᱟ, ᱦᱚᱲ ᱨᱮᱱ ᱠᱩᱲᱤ ᱟᱞᱚᱯᱮ ᱞᱟᱞᱚᱪ ᱟᱠᱚᱣᱟ, ᱛᱟᱦᱞᱮ ᱪᱮᱫᱟᱜ ᱯᱮ ᱱᱚᱝᱠᱟ ᱵᱟᱲᱟᱭ ᱠᱟᱱᱟ? ᱱᱤᱭᱟᱹ ᱥᱮᱨᱮᱧ ᱟᱸᱡᱚᱢ ᱠᱟᱛᱮ ᱫᱚ ᱚᱠᱚᱭ ᱜᱚᱡ ᱮᱱᱟ ᱦᱳ? ᱟᱢ ᱜᱮᱢ ᱢᱮᱱᱫᱟ ᱡᱤᱥᱩ ᱢᱟᱹᱥᱤᱭᱟᱜ ᱠᱟᱛᱷᱟ ᱯᱮ ᱟᱸᱡᱚᱢ ᱞᱮᱠᱷᱟᱱ ᱱᱚᱝᱠᱟ ᱦᱩᱭ ᱠᱚᱜ ᱠᱮᱭᱟ, ᱚᱱᱠᱟ ᱦᱩᱭ ᱠᱚᱜ ᱠᱮᱭᱟ᱾ ᱡᱤᱥᱩ ᱢᱟᱹᱥᱤᱭᱟᱜ ᱠᱟᱛᱷᱟ ᱜᱮ ᱢᱟᱞᱮ ᱟᱸᱡᱚᱢᱮᱫ ᱠᱟᱱ᱾ ᱟᱨ ᱚᱱᱟ ᱤᱭᱟᱹ ᱛᱮᱜᱮ ᱢᱟ ᱡᱤᱥᱩ ᱢᱟᱹᱥᱤ ᱥᱟᱨᱦᱟᱣᱤ ᱞᱟᱹᱜᱤᱫ ᱜᱮ ᱱᱤᱭᱟᱹ ᱥᱮᱨᱮᱧ ᱢᱟᱠᱚ ᱥᱮᱨᱮᱧ ᱟᱠᱟᱫ᱾ ᱟᱨ ᱡᱚ ᱥᱚᱢᱟᱡᱽ ᱥᱩᱫᱷᱟᱹᱨ ᱨᱮᱱᱟᱜ ᱢᱮᱱᱮᱫ ᱠᱟᱱᱟ, ᱥᱚᱢᱟᱡᱽ ᱨᱮ ᱦᱤᱝᱥᱟ ᱵᱟᱝ ᱦᱩᱭ ᱠᱚᱜ ᱠᱮᱭᱟ᱾ ᱡᱚ ᱥᱚᱢᱟᱡᱽ ᱥᱩᱫᱷᱨᱟᱹᱣ ᱨᱮᱭᱟᱜ ᱠᱟᱹᱢᱤ ᱢᱟ ᱠᱨᱤᱥᱪᱟᱱ ᱜᱮᱠᱚ ᱪᱤᱠᱟᱹᱣ ᱠᱟᱫᱟ, ᱟᱨ ᱮᱴᱟᱜ ᱦᱚᱲ ᱪᱤᱠᱟᱹ ᱜᱮ ᱵᱟᱠᱚ ᱪᱤᱠᱟᱹ ᱫᱟᱲᱮᱭᱟᱜᱼᱟ᱾ ᱠᱨᱤᱥᱪᱟᱱ ᱵᱟᱝ ᱫᱚᱠᱚ ᱦᱤᱝᱥᱟᱭᱮᱫᱟ, ᱵᱟᱝ ᱫᱚᱠᱚ ᱠᱩᱢᱵᱽᱲᱩᱭᱮᱫᱟ, ᱮᱱ ᱨᱮᱦᱚᱸ ᱱᱚᱰᱮ ᱫᱤᱠᱠᱟᱹᱛ ᱮᱢ ᱟᱹᱭᱠᱟᱹᱣ ᱮᱫᱟ᱾ ᱟᱹᱠᱷᱤᱨ ᱪᱮᱫᱟᱜ? ᱪᱮᱫᱟᱜ ᱡᱮ ᱧᱩᱛᱩᱢ ᱚᱸᱰᱮ ᱢᱮᱱᱟᱜᱼᱟ ᱡᱤᱥᱩ᱾ ᱢᱮᱱᱠᱷᱟᱱ ᱡᱤᱥᱩ ᱥᱟᱢᱟᱝ ᱨᱮ ᱪᱮᱫ ᱞᱮᱠᱟ ᱢᱤᱫᱴᱮᱡ ᱰᱟᱹᱠᱩ ᱟᱭᱟᱜ ᱢᱚᱱᱮ ᱟᱹᱪᱩᱨ ᱞᱮᱫᱟ, ᱟᱞᱮᱭᱟᱜ ᱵᱤᱥᱣᱟᱹᱥ ᱦᱚᱸ ᱢᱮᱱᱟᱜᱼᱟ ᱡᱮ ᱟᱯᱮ ᱦᱚᱸ ᱚᱱᱠᱟ ᱜᱮ ᱡᱤᱥᱩ ᱥᱟᱢᱟᱝ ᱨᱮ ᱢᱚᱱᱮ ᱯᱮ ᱟᱹᱪᱩᱨᱟ᱾ ᱛᱚᱵᱮ ᱛᱮᱦᱮᱧᱟᱜ ᱵᱷᱤᱰᱤᱭᱳ ᱫᱚ ᱱᱚᱰᱮ ᱦᱟᱹᱵᱤᱡ ᱜᱮ᱾ ᱧᱟᱯᱟᱢ ᱵᱚᱱ ᱦᱟᱸᱜ ᱱᱤᱭᱟᱹ ᱨᱮᱭᱟᱜ ᱟᱜᱽᱞᱮ ᱯᱟᱨᱴ ᱨᱮ᱾ ᱢᱟ ᱛᱚᱵᱮ ᱛᱟᱵ ᱛᱟᱠ ᱥᱟᱱᱟᱢ ᱠᱚ ᱡᱚᱦᱟᱨ, ᱡᱟᱭ ᱢᱟᱥᱤ ᱠᱤ᱾